ᱜᱩᱰ ᱢᱚᱨᱱᱤᱝ ᱮᱵᱷᱨᱤᱣᱟᱱ᱾ ᱛᱮᱦᱮᱧ ᱫᱚ ᱵᱟᱹᱴᱤ ᱜᱟᱥᱟᱣ ᱜᱤᱛᱤᱞ ᱠᱷᱚᱱᱟᱜ ᱜᱮ ᱱᱟᱦᱟᱜ ᱵᱞᱚᱜ ᱫᱚᱧ ᱥᱴᱟᱨᱴ ᱮᱫ ᱛᱟᱵᱚᱱᱟ᱾ ᱟᱨ ᱱᱤᱱᱟᱹᱜ ᱫᱤᱱ ᱦᱩᱭᱩᱜ ᱠᱟᱱᱟ ᱵᱞᱚᱜ ᱵᱷᱤᱰᱤᱭᱳ ᱵᱟᱹᱧ ᱟᱯᱞᱳᱰᱮᱜᱼᱟ, ᱪᱮᱫᱟᱜ ᱥᱮ ᱠᱟᱹᱢᱤ ᱠᱚ ᱠᱟᱹᱡ ᱡᱟᱹᱥᱛᱤ ᱵᱟᱲᱟ ᱟᱠᱟᱱ ᱛᱟᱵᱚᱱᱟ, ᱚᱱᱟ ᱪᱤᱠᱟᱹ᱾ ᱟᱨ ᱤᱧ ᱫᱚ ᱫᱤᱱᱟᱹᱢ ᱦᱤᱞᱳᱜ ᱵᱟᱹᱴᱤ ᱜᱟᱥᱟᱣ ᱜᱤᱛᱤᱞ ᱥᱚᱢᱚᱭ ᱤᱧ ᱫᱚ ᱱᱟᱦᱟᱜ ᱡᱟᱦᱟᱱᱟᱜ ᱠᱟᱹᱢᱤ ᱥᱚᱢᱚᱭ ᱜᱮ ᱱᱚᱝᱠᱟ ᱠᱚᱨᱮᱱᱴ ᱟᱯᱷᱮᱭᱟᱨᱥ ᱠᱚᱧ ᱟᱸᱡᱚᱢ ᱵᱟᱲᱟᱭ ᱛᱟᱵᱚᱱᱟ, ᱛᱚ ᱴᱟᱭᱤᱢ ᱨᱮᱱᱟᱜ ᱦᱚᱸ ᱤᱭᱩᱴᱤᱞᱟᱭᱤᱡᱽ ᱦᱩᱭᱩᱜᱼᱟ ᱟᱨ ᱠᱟᱹᱢᱤ ᱦᱚᱸ ᱦᱩᱭᱩᱜᱼᱟ᱾ ନା 11 ଦିନିଆ ଧନୁଯାତ୍ରା ଫେଷ୍ଟିଭାଲ। ଡନ୍, ବୁଝିପାରିଲ? ଆଚ୍ଛା ପିଲାମାନେ, ପଚାରିଲା ପ୍ରାଇଭେଟ ସେକ୍ରେଟାରୀ, ଚିଫ ମିନିଷ୍ଟର ମୋହନ ଚରଣ ମାଝୀଙ୍କର ପ୍ରାଇଭେଟ ସେକ୍ରେଟାରୀ କିଏ ଆପଏଣ୍ଟ ହେଇଥିଲେ? Private secretary, who can say? Private secretary. ᱛᱚ ᱵᱟᱨᱥᱤᱧ ᱯᱮ ᱢᱟᱦᱟ ᱦᱩᱭᱱᱟ, ᱦᱟᱥᱵᱮᱱᱰ ᱟᱜ ᱯᱷᱳᱱ ᱦᱚᱸ ᱠᱟᱹᱡ ᱠᱷᱟᱨᱟᱯ ᱧᱚᱜ ᱠᱟᱱᱟ, ᱛᱚ ᱢᱤᱫᱴᱟᱝ ᱯᱷᱳᱱ ᱜᱮᱞᱤᱧ ᱤᱭᱩᱡᱮᱜᱼᱟ, ᱚᱱᱟ ᱪᱤᱠᱟᱹ ᱵᱷᱤᱰᱤᱭᱳ ᱵᱮᱱᱟᱣ ᱟᱨ ᱮᱰᱤᱴᱤᱝ ᱠᱚ, ᱟᱨ ᱢᱟᱱᱮ ᱟᱡ ᱦᱚᱸᱭ ᱥᱟᱵᱮᱜᱼᱟ, ᱤᱧ ᱦᱚᱸᱧ ᱥᱟᱵᱮᱜᱼᱟ, ᱵᱟᱱᱟ ᱦᱚᱲᱟᱜ ᱥᱤᱢ ᱢᱤᱫᱴᱟᱝ ᱯᱷᱳᱱ ᱨᱮᱜᱮ ᱢᱮᱱᱟᱜᱼᱟ, ᱚᱱᱟ ᱪᱤᱠᱟᱹ ᱵᱷᱤᱰᱤᱭᱳ ᱵᱮᱱᱟᱣ ᱠᱚ ᱱᱟᱦᱟᱜ ᱠᱟᱹᱡ ᱚᱥᱩᱵᱤᱫᱷᱟᱜ ᱠᱟᱱ ᱛᱤᱧᱟᱹ᱾ ᱛᱚ ᱚᱱᱟ ᱫᱚ ᱪᱮᱫ ᱦᱚᱸ ᱵᱟᱝ ᱠᱟᱱᱟ, ᱚᱱᱟ ᱫᱚᱵᱚᱱ ᱢᱮᱱᱮᱡᱽ ᱤᱫᱤᱭᱮᱜᱼᱟ᱾ ᱟᱨ ᱠᱞᱤᱯ ᱠᱚᱫᱚᱧ ᱩᱴᱷᱟᱹᱣ ᱠᱟᱜ ᱜᱮᱭᱟ ᱵᱟᱨᱥᱤᱧ ᱯᱮ ᱢᱟᱦᱟ ᱨᱮᱱᱟᱜ, ᱠᱤᱱᱛᱩ ᱢᱤᱫᱴᱟᱝ ᱡᱟᱭᱜᱟ ᱨᱮ ᱮᱰ ᱦᱚᱸ ᱵᱟᱭ ᱜᱟᱱᱚᱜ ᱠᱟᱱᱟ, ᱚᱱᱟ ᱪᱤᱠᱟᱹᱛᱮ ᱵᱟᱹᱧ ᱮᱰᱮᱜᱼᱟ᱾ ᱟᱨ ᱵᱟᱹᱴᱤ ᱜᱟᱥᱟᱣ ᱜᱤᱛᱤᱞ ᱠᱚ ᱪᱟᱵᱟ ᱵᱟᱲᱟ ᱠᱟᱛᱮ ᱤᱥᱤᱱ ᱵᱟᱥᱟᱝ ᱠᱮᱫ ᱛᱤᱧ ᱵᱟᱵᱟ ᱱᱟᱥᱛᱟ ᱠᱚᱧ ᱮᱢᱟ ᱫᱮᱭᱟ᱾ ᱛᱮᱦᱮᱧ ᱫᱚ ᱢᱚᱴᱚᱨ ᱩᱛᱩ, ᱵᱷᱮᱱᱰᱤ ᱵᱷᱟᱡᱟ ᱟᱨ ᱵᱚᱭᱛᱟᱲᱩ ᱵᱟᱦᱟ, ᱢᱟᱱᱮ ᱠᱚᱸᱦᱰᱟ ᱵᱟᱦᱟ ᱯᱤᱴᱷᱟᱹ ᱟᱨ ᱱᱟᱦᱟᱜ ᱨᱩᱴᱤᱧ ᱵᱮᱱᱟᱣ ᱠᱟᱜᱼᱟ᱾ ᱤᱱᱟᱹ ᱯᱚᱨᱮᱛᱮ ᱟᱹᱰᱤ ᱫᱤᱱ ᱠᱷᱚᱱᱟᱜ ᱠᱤᱪᱮᱱ ᱨᱮᱱᱟᱜ ᱥᱟᱢᱟᱱ ᱠᱚ ᱵᱟᱹᱧ ᱮᱨᱮᱧᱡᱽ ᱮᱫ ᱠᱟᱱ ᱛᱟᱦᱮᱱᱟ, ᱦᱟᱸᱰᱮ ᱱᱟᱰᱮ ᱛᱟᱦᱮᱸ ᱠᱟᱱᱟ, ᱰᱟᱵᱵᱟ ᱠᱚᱨᱮ ᱚᱠᱟ ᱠᱚ ᱪᱟᱵᱟ ᱟᱠᱟᱱᱟ, ᱚᱠᱟ ᱠᱚ ᱢᱟᱨᱮ ᱟᱠᱟᱱᱟ, ᱚᱱᱟ ᱠᱚ ᱧᱮᱞ ᱵᱟᱲᱟ ᱠᱮᱫᱟᱹᱧ ᱟᱨ ᱚᱱᱟ ᱠᱚ ᱥᱟᱢᱴᱟᱣ ᱵᱟᱲᱟ ᱠᱮᱫᱟ᱾ ᱟᱨ ᱛᱮᱦᱮᱧ ᱫᱚ ᱱᱟᱦᱟᱜ ᱯᱨᱮᱠᱴᱤᱠᱟᱞ ᱮᱠᱡᱟᱢ ᱢᱮᱱᱟᱜᱼᱟ, ᱚᱱᱟ ᱪᱤᱠᱟᱹᱛᱮ ᱱᱤᱛᱚᱜ ᱨᱮᱜᱮᱧ ᱥᱟᱢᱴᱟᱣ ᱠᱟᱜ ᱠᱟᱱᱟ ᱱᱚᱣᱟ ᱠᱚ᱾ ᱱᱚᱣᱟ ᱠᱚ ᱪᱟᱵᱟ ᱵᱟᱲᱟ ᱠᱟᱛᱮ ᱱᱟᱦᱟᱜ ᱪᱟᱞᱟᱣ ᱦᱩᱭᱩᱜᱼᱟ᱾ ᱛᱚ ᱯᱨᱮᱠᱴᱤᱠᱟᱞ ᱮᱠᱡᱟᱢ ᱢᱮᱰᱟᱢ ᱯᱷᱳᱱ ᱞᱮᱠᱷᱟᱱ ᱛᱚ 2ᱴᱟ ᱥᱚᱢᱚᱭ ᱠᱷᱚᱱᱟᱜ ᱱᱟᱦᱟᱜ ᱢᱮᱱᱟᱜᱼᱟ᱾ ᱟᱨ ᱚᱱᱟ ᱪᱤᱠᱟᱹᱛᱤᱧ ᱞᱟᱹᱭᱮᱫᱼᱟ ᱦᱟᱯᱮ ᱡᱟᱦᱟᱸ ᱛᱤᱱᱟᱹᱜ ᱠᱟᱹᱢᱤ ᱠᱚ ᱢᱮᱱᱟᱜ ᱛᱤᱧᱟᱹ ᱚᱱᱟ ᱠᱚᱧ ᱠᱟᱹᱢᱤ ᱠᱟᱜ ᱜᱮ᱾ ᱟᱨ ᱛᱮᱦᱮᱧ ᱫᱚ ᱱᱟᱦᱟᱜ ᱯᱟᱜᱚ ᱦᱚᱸ ᱟᱹᱰᱤ ᱵᱮᱥ ᱢᱮᱱᱟᱜᱼᱟ, ᱛᱚ ᱟᱹᱰᱤ ᱵᱮᱥ ᱵᱩᱡᱷᱟᱹᱜ ᱠᱟᱱᱟ ᱚᱱᱟ ᱪᱤᱠᱟᱹ᱾ ᱟᱨ ᱞᱚᱜᱚᱱ ᱞᱚᱜᱚᱱ ᱫᱷᱟᱨᱟ ᱡᱟᱦᱟᱸ ᱛᱤᱱᱟᱹᱜ ᱢᱮᱱᱟᱜᱼᱟ ᱚᱱᱟ ᱠᱚ ᱠᱚᱴᱟ ᱵᱟᱲᱟ ᱠᱮᱜᱼᱟᱹᱧ᱾ ᱟᱨ ᱚᱠᱟ ᱡᱤᱱᱤᱥ ᱠᱚ ᱜᱤᱰᱤ ᱨᱮᱱᱟᱜ ᱢᱮᱱᱟᱜᱼᱟ ᱚᱱᱟ ᱠᱚᱫᱚᱧ ᱜᱤᱰᱤ ᱠᱟᱜᱼᱟ, ᱚᱠᱟ ᱠᱚ ᱫᱚᱦᱚ ᱨᱮᱱᱟᱜ ᱢᱮᱱᱟᱜᱼᱟ ᱚᱱᱟ ᱠᱚᱫᱚᱧ ᱫᱚᱦᱚ ᱠᱟᱜ ᱠᱟᱜᱼᱟ᱾ ᱛᱚ ᱟᱹᱰᱤ ᱫᱤᱱ ᱦᱩᱭᱱᱟ ᱥᱮ ᱱᱚᱝᱠᱟ ᱡᱟᱹᱯᱩᱫᱮᱜᱼᱟᱭ ᱫᱤᱱ, ᱟᱨ ᱠᱤᱪᱮᱱ ᱨᱮᱱᱟᱜ ᱥᱟᱢᱟᱱ ᱫᱚ ᱱᱟᱦᱟᱜ ᱵᱟᱹᱴᱤ ᱞᱚᱴᱟ ᱮᱢᱟᱱ ᱠᱚᱜᱮ ᱫᱤᱱᱟᱹᱢ ᱜᱟᱥᱟᱣ ᱜᱤᱛᱤᱞᱟ᱾ ᱟᱨ ᱱᱚᱣᱟ ᱰᱟᱵᱵᱟ ᱠᱚᱨᱮ ᱡᱟᱦᱟᱸ ᱡᱤᱱᱤᱥ ᱠᱚ ᱢᱮᱱᱟᱜ ᱠᱟᱱᱟ, ᱚᱱᱟ ᱠᱚᱫᱚ ᱱᱤᱡᱮ ᱱᱤᱡᱮᱢ ᱥᱟᱯᱷᱟ ᱥᱩᱛᱨᱟᱹᱭᱟ᱾ ᱚᱱᱠᱟ ᱫᱚ ᱱᱟᱦᱟᱜ ᱰᱟᱵᱵᱟ ᱨᱮ ᱢᱮᱱᱟᱜᱼᱟ ᱛᱚ ᱥᱟᱢᱵᱟᱣ ᱠᱟᱛᱮ ᱥᱟᱯᱷᱟ ᱜᱮ ᱱᱟᱦᱟᱜ ᱢᱮᱱᱟᱜᱼᱟ, ᱚᱱᱠᱟ ᱫᱚ ᱵᱟᱝ᱾ ᱟᱨ ᱪᱟᱵᱟ ᱤᱫᱤ ᱞᱮᱱᱠᱷᱟᱱ ᱩᱱᱠᱩ ᱡᱚᱢᱟᱠᱚ ᱠᱚ ᱤᱭᱟᱹ ᱠᱚ ᱚᱱᱠᱟ ᱡᱩᱫᱤᱢ ᱧᱮᱞ ᱠᱷᱟᱱ ᱫᱚ ᱚᱱᱟ ᱠᱚ ᱩᱰᱩᱠ ᱟᱠᱚ, ᱧᱮᱞ ᱵᱟᱲᱟ ᱠᱚᱣᱟ᱾ ᱚᱱᱠᱟ ᱜᱮ ᱱᱟᱦᱟᱜ ᱧᱮᱞᱮᱫ ᱟᱹᱧ ᱚᱠᱟ ᱠᱚ ᱪᱟᱵᱟ ᱟᱠᱟᱱᱟ, ᱚᱱᱟ ᱠᱚ ᱵᱟᱹᱧ ᱥᱟᱭᱤᱰ ᱜᱤᱰᱤ ᱠᱟᱜ ᱠᱟᱱᱟ, ᱡᱚᱨᱤ ᱠᱚ ᱩᱰᱩᱠ ᱜᱤᱰᱤ ᱠᱟᱜ ᱠᱟᱹᱱᱟᱹᱧ᱾ ᱟᱨ ᱚᱠᱟ ᱠᱚ ᱢᱮᱱᱟᱜ ᱜᱮᱭᱟ ᱚᱱᱟ ᱠᱚᱫᱚ ᱟᱨ ᱫᱚᱥᱨᱟᱧ ᱯᱮᱠᱤᱝ ᱨᱩᱣᱟᱹᱲ ᱠᱟᱜ ᱠᱟᱱᱟ᱾ ᱟᱨ ᱰᱟᱵᱵᱟ ᱵᱷᱤᱛᱨᱤ ᱨᱮ ᱛᱟᱦᱮᱱ ᱠᱷᱟᱱ ᱫᱚ ᱴᱷᱤᱠ ᱛᱟᱦᱮᱱᱟ᱾ ᱟᱨ ᱡᱩᱨᱤ ᱥᱟᱞᱟᱜ ᱜᱤᱧ ᱫᱚᱦᱚ ᱠᱟᱜ ᱠᱟᱱᱟ, ᱤᱱᱟᱹ ᱠᱷᱟᱱ ᱫᱚ ᱵᱟᱝ ᱦᱤᱨᱤᱡ ᱯᱟᱹᱥᱤᱨᱚᱜᱼᱟ᱾ ᱟᱨ ᱢᱤᱫᱴᱟᱝ ᱰᱟᱵᱵᱟ ᱨᱮ ᱟᱹᱰᱤᱜᱟᱱ ᱡᱤᱱᱤᱥ ᱥᱟᱦᱚᱵᱚᱜ ᱛᱤᱧᱟᱹ᱾ ᱛᱚ ᱠᱤᱪᱮᱱ ᱦᱚᱸ ᱦᱩᱰᱤᱧ ᱧᱚᱜ ᱜᱮᱛᱤᱧᱟ᱾ ᱤᱱᱟᱹ ᱯᱚᱨᱛᱮ ᱚᱱᱟ ᱯᱨᱮᱠᱴᱤᱠᱟᱞ ᱨᱮᱱᱟᱜ ᱡᱟᱦᱟᱸ ᱛᱤᱱᱟᱹᱜ ᱱᱟᱦᱟᱜ ᱨᱤᱯᱳᱨᱴ ᱠᱚ, ᱯᱨᱚᱡᱮᱠᱴ ᱠᱚ ᱚᱞ ᱨᱮᱱᱟᱜ ᱛᱟᱦᱮᱸ ᱠᱟᱱᱟ, ᱚᱱᱟ ᱠᱚ ᱚᱞᱤᱧ ᱮᱦᱚᱵ ᱠᱮᱜᱼᱟ᱾ ᱟᱨ ᱵᱤᱴᱤᱭᱟᱜ ᱧᱮᱞ ᱛᱟᱭ ᱯᱮ ᱡᱟᱹᱨᱤ, ᱱᱚᱜᱼᱚ ᱱᱚᱝᱠᱟ ᱜᱤᱫᱽᱨᱟᱹ ᱠᱚ ᱡᱟᱹᱨᱤ ᱠᱷᱟᱱ ᱚᱞ ᱠᱚ ᱵᱟᱭ ᱥᱚᱢᱵᱷᱚᱵᱟ, ᱛᱚ ᱚᱞᱤᱧ ᱵᱟᱹᱜᱤ ᱠᱮᱜᱼᱟ᱾ ᱟᱨ ᱱᱤᱛᱚᱜ ᱫᱚ ᱧᱤᱫᱟᱹ ᱵᱮᱲᱟ ᱚᱱᱟ ᱯᱨᱚᱡᱮᱠᱴ ᱠᱚᱧ ᱠᱚᱢᱯᱞᱤᱴ ᱠᱟᱜ ᱠᱟᱱᱟ ᱱᱟᱦᱟᱜ᱾ ᱟᱨ ᱚᱱᱟ ᱠᱚ ᱠᱚᱢᱯᱞᱤᱴ ᱵᱟᱲᱟ ᱠᱟᱛᱮ, ᱢᱟᱱᱮ 12 ᱛᱟᱹᱨᱤᱠᱷ ᱦᱤᱞᱳᱜ ᱫᱚ ᱟᱞᱮᱭᱟᱜ ᱯᱨᱮᱠᱴᱤᱠᱟᱞ ᱛᱟᱦᱮᱸ ᱠᱟᱱᱟ, ᱚᱱᱟ ᱮᱢ ᱪᱟᱞᱟᱣ ᱦᱩᱭᱱᱟ᱾ ᱟᱨ ᱚᱱᱟ ᱠᱚ ᱪᱟᱵᱟ ᱵᱟᱲᱟ ᱠᱟᱛᱮ ᱨᱩᱣᱟᱹᱲ ᱚᱠᱛᱚ ᱨᱮᱱᱟᱜ ᱵᱷᱤᱰᱤᱭᱳ ᱱᱤᱛᱚᱜ ᱫᱚ ᱧᱮᱞ ᱛᱟᱵᱚᱱ ᱯᱮ᱾ ଏଇ, ତୁମେ କିରେ ଯିବ? ହେଁ? ବସ୍ ଛାଡୁଛନ୍ କି? ହ୍ୟାଲୋ, ତମ ମୁହଁଟା ଦେଖାଯାଉନି। ମଥୁରା କେକ୍ଟା କିସଟା କାଇଁ? ᱛᱮᱦᱮᱧ ᱫᱚ ᱟᱞᱮᱭᱟᱜ ᱠᱟᱱᱟ ᱵᱟᱪᱮ? ᱛᱮᱦᱮᱧ ᱦᱮᱡ ᱦᱮᱡ ᱠᱚ ᱢᱮᱱ ᱫᱚ ᱱᱩᱠᱩ ᱢᱟ᱾ ᱟᱹᱰᱤ ᱫᱤᱱ ᱯᱚᱨᱮ᱾ ᱟᱨ ତୁମେ କିଛି କହୁନ ଯେ? ଆରେ ଭାଇ, ୟୁଟ୍ୟୁବରେ ଦେଖା ହବ, ତୁମେ କିଛି କହିଦିଅ, ଓଡ଼ିଆରେ କହିଦିଅ। ᱦᱟᱭ, ᱦᱮᱞᱳ, ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱟᱥᱟᱧ ᱵᱮᱥ ᱜᱮ ᱢᱮᱱᱟᱜ ᱯᱮᱭᱟ᱾ ᱟᱨ ᱟᱹᱰᱤ ᱫᱤᱱ ᱯᱚᱨᱮ ᱵᱟᱪᱮ? ᱟᱨ ᱪᱮᱫ ᱭᱩᱴᱩᱵ ᱪᱮᱱᱮᱞ ᱠᱟᱱᱟ? ᱥᱟᱱᱛᱟᱲᱤ ᱜᱨᱳ MS᱾ ᱚ, ᱥᱟᱱᱛᱟᱲᱤ ᱜᱨᱳ MS YouTube channel ᱨᱮ ᱟᱯᱮ ᱥᱟᱱᱟᱢ ᱠᱚᱜᱮ ᱤᱧ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱟᱢ ᱫᱚ ᱫᱤᱱᱟᱹᱢ ᱦᱤᱞᱳᱜ ᱤᱧᱟᱹᱜ ᱚᱲᱟᱜ ᱛᱮ ᱥᱟᱹᱜᱩᱱ ᱫᱟᱨᱟᱢ᱾ ᱟᱢ ᱵᱟᱢ ᱪᱟᱞᱟᱣ ᱵᱟᱲᱟᱜ ᱠᱟᱱᱟ ᱥᱮ? ᱤᱧ ᱪᱮᱫ ᱤᱧ ᱪᱟᱞᱟᱜ ᱠᱷᱟᱱ ᱪᱟᱞᱟᱜ ᱢᱮ ᱱᱟᱦᱟᱜ᱾ ᱦᱳᱭ᱾ ᱟᱨ ᱢᱟᱱᱮ ᱟᱹᱰᱤ ᱫᱤᱱ ᱯᱚᱨᱮ ᱞᱤᱧ ᱧᱟᱯᱟᱢ ᱠᱟᱱᱟ, 12 ᱵᱚᱨᱥᱚ ᱯᱚᱨ ᱵᱟᱥᱮ? 2 ᱵᱚᱨᱥᱚ ᱚᱠᱟᱨᱮ? 5 ᱪᱚ? ᱵᱟᱝ, 12 ᱵᱚᱨᱥᱚ ᱜᱟᱱ ᱦᱩᱭᱩᱜᱼᱟ, 12 ᱵᱚᱨᱥᱚ᱾ 12 ᱵᱚᱨᱥᱚ ᱯᱚᱨᱮ ᱟᱹᱰᱤ ᱫᱤᱱ ᱯᱚᱨᱮ ᱞᱤᱧ ᱧᱟᱯᱟᱢ ᱠᱟᱱᱟ, ᱛᱚ ᱚᱱᱟ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣᱮᱫᱼᱟ, ᱟᱹᱰᱤ ᱮᱠᱥᱟᱭᱴᱮᱰ᱾ ᱟᱨ ᱯᱩᱨᱟᱹ ᱤᱧ ᱦᱚᱸ ᱠᱩᱥᱤ ᱜᱤᱧ ᱵᱩᱡᱷᱟᱹᱣ ᱠᱮᱜᱼᱟ, ᱵᱩᱡᱷᱟᱹᱣ, ᱩᱱᱟᱹᱜ ᱫᱤᱱ ᱟᱨ ᱯᱚᱨᱮ ᱫᱚ᱾ ᱱᱚᱝᱠᱟ ᱜᱮ ᱱᱩᱭ ᱭᱩᱴᱩᱵ ᱪᱮᱱᱮᱞ ᱨᱮ ᱡᱷᱚᱛᱚ ᱦᱚᱲ ᱜᱮ ᱟᱹᱰᱤ ᱟᱹᱰᱤ ᱥᱟᱯᱳᱨᱴ ᱮᱢᱟᱭ ᱯᱮ᱾ ᱟᱨ ᱮᱸᱰᱮᱠᱷᱟᱱ ᱱᱚᱝᱠᱟ ᱜᱮ ᱱᱟᱣᱟ ᱱᱟᱣᱟ ᱵᱷᱤᱰᱤᱭᱳ ᱠᱚ ᱧᱮᱞ ᱦᱚᱪᱚ ᱵᱚᱱᱟ ᱟᱨ ᱱᱟᱣᱟ ᱱᱟᱣᱟ ᱜᱟᱛᱮ ᱠᱚ ᱥᱟᱞᱟᱜ ᱟᱨᱦᱚᱸ ᱧᱟᱯᱟᱢ ᱦᱚᱪᱚ ᱵᱚᱱᱟ, ᱥᱮ ᱪᱮᱫ ᱞᱮᱠᱟ? ᱦᱳᱭ, ᱦᱳᱭ᱾ ᱦᱳᱭ᱾ ᱟᱨ ᱡᱟᱦᱟᱸ ᱛᱤᱥᱚᱜ ᱡᱟᱦᱟᱸ ᱛᱤᱱᱟᱹᱜ ᱥᱟᱵᱥᱠᱨᱟᱭᱵᱟᱨ ᱠᱚ ᱢᱮᱱᱟᱜ ᱯᱮ ᱛᱟᱵᱚᱱᱟ ᱟᱨ ᱡᱟᱦᱟᱸ ᱛᱤᱱᱟᱹᱜ ᱱᱟᱦᱟᱜ ᱤᱧ ᱨᱮᱱ ᱡᱚᱴᱟᱣ ᱠᱚ, ᱟᱫᱚ ᱜᱮᱴ ᱴᱩᱜᱮᱫᱟᱨ ᱧᱚᱜᱟ ᱵᱚᱱ, ᱦᱮᱸ ᱪᱮ? ᱦᱳᱭ, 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 ᱱᱤᱦᱟᱹᱛ ᱦᱮᱸ ᱥᱮ ᱵᱟᱝᱟ? ᱦᱳᱭ, ᱦᱳᱭ᱾ ᱦᱳᱭ, ᱚᱱᱠᱟ ᱟᱨ ᱱᱚᱛᱮ ᱨᱮ ᱱᱩᱠᱩ ᱵᱤᱴᱤ ᱛᱟᱠᱚ ᱦᱚᱸᱠᱚ ᱛᱤᱸᱜᱩ ᱟᱠᱟᱱᱟ ᱠᱚ᱾ ᱟᱨ ᱢᱤᱫ ᱦᱚᱲ ᱢᱟ ᱚᱱᱛᱮ ᱨᱮ᱾ ᱟᱨ ପୂଜା ତ ଏପଟେ ଛିଡ଼ା ହେଇଛନ୍ତି। କିସ କହିବ? ସବୁ କହିଦିଅ, ଓଡ଼ିଆରେ ବି ବୁଝିବେ ନା, ଓଡ଼ିଆରେ ବି ବୁଝିବେ ସାନ୍ତାଳୀ। ହଁ, ତମେ ଦେଖିନ ନା ମୋ ଚ୍ୟାନେଲ? ଧନ୍ୟ ହୋ, ଧନ୍ୟ ହୋ ମତେ। ହଁ, ଦେଖିଦବ ତୁମେ, ହାଇ କରିଦିଅ ସିଆଡ଼େ। ହାଇ, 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 ହାଇ। ᱟᱨ ᱟᱹᱰᱤ ᱫᱤᱱ ᱯᱚᱨᱮ ᱢᱟᱱᱮ ᱨᱟᱛ ᱧᱮᱞ ᱨᱮᱱᱟᱜ ᱫᱚ ᱱᱚᱣᱟ ᱜᱮ ᱢᱚᱡᱟ, ᱡᱚᱴᱟᱣ ᱠᱚ ᱥᱟᱞᱟᱜ ᱮᱢ ᱧᱟᱯᱟᱢᱟ, ᱦᱳᱭ, ᱦᱳᱭ᱾ ᱪᱤᱱᱦᱟᱹᱯ ᱠᱚ ᱥᱟᱞᱟᱜ ᱮᱢ ᱧᱟᱯᱟᱢᱟ᱾ ᱛᱚ ᱛᱮᱦᱮᱧ ᱮᱠᱡᱟᱢ ᱪᱟᱵᱟ ᱠᱟᱛᱮ ᱱᱤᱛᱚᱜ ᱱᱩᱠᱩ ᱥᱟᱞᱟᱜ ᱤᱧ ᱧᱟᱯᱟᱢ ᱮᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱹᱞᱤᱧ ᱦᱚᱸ ᱧᱮᱞ ᱠᱮᱫᱮᱭᱟᱹᱧ ᱥᱮ, ᱛᱟᱨᱯᱚᱨᱮ ᱤᱧ ᱞᱟᱹᱭ ᱧᱚᱜ ᱩᱱᱤ ᱠᱟᱱᱟᱭ ᱯᱟᱞᱮ, ᱟᱫᱚ ᱦᱟᱱᱛᱮ ᱠᱷᱚᱱᱟᱜ ᱦᱟᱱᱛᱮ ᱨᱤᱧ ᱛᱟᱦᱮᱸ ᱠᱟᱱᱟ, ᱡᱚᱢᱮᱫ ᱛᱟᱦᱮᱸ ᱞᱤᱧ, ᱛᱟᱨᱯᱚᱨᱮ ᱟᱫᱚ ᱦᱮᱡ ᱮᱱᱟᱞᱤᱧ᱾ ᱧᱮᱞᱮᱫᱼᱟ ᱯᱮ, ᱤᱧ ᱠᱷᱟᱹᱛᱤᱨ ᱫᱚ ᱡᱚᱢ ᱵᱟᱹᱜᱤ ᱠᱟᱛᱮ ᱠᱚ ᱦᱤᱡᱩᱜ ᱠᱟᱱᱟ ᱠᱚ᱾ ᱦᱳᱭ᱾ ᱟᱫᱚ ᱫᱩᱞᱟᱹᱲ ᱜᱮ, ᱟᱨ ᱱᱩᱭ ᱫᱚ ᱱᱟᱦᱟᱜ ᱵᱤᱴᱤ ᱠᱟᱱᱟᱭ, ᱦᱮᱸ ᱥᱮ? ᱦᱳᱭ᱾ ᱢᱟᱱᱮ ᱵᱤᱴᱤ ᱠᱟᱱᱟᱭ, ᱜᱤᱫᱽᱨᱟᱹ ᱠᱷᱚᱱᱟᱜ ᱞᱮ ᱦᱟᱨᱟ ᱟᱠᱟᱱᱟ᱾ ᱦᱳᱭ, ᱢᱤᱫᱴᱟᱝ ᱟᱹᱛᱩ ᱨᱮᱜᱮ ᱢᱮᱱᱟᱜ ᱠᱚᱣᱟ᱾ ᱟᱨ ᱥᱚᱲᱚᱠ ᱯᱟᱨᱚᱢ ᱟᱞᱮ ᱟᱹᱛᱩ ᱫᱚ ᱱᱚᱣᱟ ᱫᱷᱟᱨᱮ ᱥᱚᱲᱚᱠ, ᱱᱚᱣᱟ ᱫᱷᱟᱨᱮ᱾ ᱦᱳᱭ, ᱦᱳᱭ᱾ ᱛᱚ ᱪᱤᱱᱦᱟᱹᱯ ᱦᱩᱭᱮᱱ ᱛᱟᱵᱚᱱᱟ, ᱟᱨ ᱡᱟᱦᱟᱸ ᱛᱤᱥᱚᱜ ᱱᱟᱦᱟᱜ ᱯᱮ ᱧᱮᱞᱮᱭᱟ ᱡᱟᱦᱟᱱᱟᱜ ᱯᱨᱳᱜᱨᱟᱢ ᱠᱚᱨᱮ ᱱᱟᱦᱟᱜ, ᱤᱧᱤᱡ ᱵᱷᱩᱬᱤ ᱟᱨ ᱟᱡ ᱡᱟᱦᱟᱸ ᱛᱤᱱᱟᱹᱜ ᱯᱮ ᱪᱤᱱᱦᱟᱹᱣ ᱠᱟᱫᱮᱭᱟ, ᱟᱯᱮ ᱪᱤᱱᱦᱟᱹᱣ ᱤᱧ ᱯᱮ, ᱤᱧ ᱟᱡᱤᱡ ᱵᱷᱩᱬᱤ᱾ ᱦᱳᱭ ᱥᱮ ᱚᱱᱠᱟ? ᱦᱳᱭ, ᱦᱳᱭ, ᱦᱳᱭ᱾ ᱤᱱᱟᱹ ᱠᱷᱟᱱ ᱫᱚ ᱟᱨᱦᱚᱸ ᱯᱷᱚᱞᱳᱣᱟᱨᱥ ᱤᱭᱟᱹ ᱛᱟᱞᱟᱝ ᱵᱟᱲᱦᱟᱣᱟ ᱪᱮ? ᱦᱳᱭ, ᱦᱳᱭ᱾ ᱯᱷᱳᱱ᱾ ᱦᱟᱯᱮ, ᱚᱠᱚᱭ ᱯᱷᱳᱱ ᱠᱮᱜᱼᱟ? ᱟᱨ ᱠᱚᱞᱮᱡᱽ ᱠᱷᱚᱱ ᱪᱟᱞᱟᱣ, ᱢᱟᱱᱮ ᱨᱩᱣᱟᱹᱲ ᱟᱛᱮ ᱵᱟᱹᱫᱽ ᱥᱮᱱ ᱪᱟᱞᱟᱣ ᱦᱮᱡ ᱦᱩᱭᱱᱟ ᱠᱤ ᱪᱮᱫ ᱞᱮᱠᱟ ᱛᱚᱲᱟ ᱠᱚ ᱚᱢᱚᱱ ᱟᱠᱟᱱᱟ, ᱚᱱᱟ ᱠᱚ ᱧᱮᱞ ᱵᱟᱠᱷᱨᱟ ᱛᱮ᱾ ᱟᱨ ᱧᱮᱞ ᱫᱟᱲᱮᱭᱟᱜ ᱠᱟᱱᱟ ᱯᱮ ᱟᱞᱮ ᱟᱹᱛᱩ ᱫᱤᱥᱚᱢ ᱨᱮᱱᱟᱜ ᱦᱚᱨ ᱪᱮᱫ ᱞᱮᱠᱟ ᱚᱵᱚᱥᱛᱷᱟ ᱨᱮ ᱢᱮᱱᱟᱜᱼᱟ᱾ ᱢᱟᱱᱮ ᱱᱤᱛᱚᱜ ᱫᱷᱟᱹᱵᱤᱡ ᱛᱮ ᱟᱞᱮ ᱥᱮᱫ ᱫᱚ ᱱᱟᱦᱟᱜ ᱚᱱᱠᱟ ᱫᱚ ᱦᱚᱨ ᱠᱚᱨᱮᱱᱟᱜ ᱥᱩᱵᱤᱫᱷᱟ ᱠᱚᱫᱚ ᱵᱟᱭ ᱥᱮᱴᱮᱨ ᱟᱠᱟᱱᱟ᱾ ᱦᱚᱸ, ᱠᱩᱪᱟᱹᱭ ᱵᱟᱡᱟᱨ ᱠᱚ ᱥᱮᱱ ᱫᱚ ᱱᱟᱦᱟᱜ ᱵᱟᱡᱟᱨ ᱤᱫᱤ ᱠᱟᱱ ᱛᱟᱞᱮ, ᱠᱤᱱᱛᱩ ᱟᱞᱮ ᱟᱹᱛᱩ ᱩᱛᱟᱹᱨ ᱫᱚ ᱱᱟᱦᱟᱜ ᱩᱱᱟᱹᱜ ᱫᱚ ᱟᱹᱣᱨᱤ ᱰᱮᱵᱷᱞᱚᱯᱟ᱾ ᱱᱤᱛᱚᱜ ᱫᱷᱟᱹᱵᱤᱡ ᱱᱚᱝᱠᱟ ᱜᱮ ᱦᱟᱥᱟ ᱨᱮᱱᱟᱜ ᱦᱚᱨ ᱠᱚᱜᱮ ᱢᱮᱱᱟᱜ ᱛᱟᱞᱮᱭᱟ᱾ ᱟᱨ ᱤᱱᱟᱹ ᱛᱮᱜᱮ ᱞᱮ ᱦᱤᱡᱩᱜ ᱥᱮᱱᱚᱜ ᱠᱟᱱᱟᱞᱮ, ᱢᱟᱱᱮ ᱢᱮᱱ ᱨᱳᱰ ᱥᱟᱞᱟᱜ ᱞᱮ ᱥᱚᱝᱡᱳᱜᱮᱜᱼᱟ ᱞᱮ᱾ ᱟᱨ ᱤᱱᱟᱹ ᱛᱮᱜᱮ ᱱᱟᱦᱟᱜ ᱟᱞᱮᱭᱟᱜ ᱜᱟᱹᱰᱤ ᱢᱚᱴᱚᱨ ᱠᱚ, ᱡᱟᱱᱵᱟᱦᱚᱱ ᱠᱚᱫᱚ ᱦᱤᱡᱩᱜ ᱥᱮᱱᱚᱜ ᱠᱟᱱ ᱛᱟᱞᱮᱭᱟ ᱱᱤᱝᱠᱟᱹᱱ ᱦᱚᱨ ᱠᱚᱛᱮ ᱜᱮ᱾ ᱟᱨ ᱱᱚᱜᱼᱚ ᱱᱚᱸᱰᱮ ᱧᱮᱞ ᱠᱚᱯᱮ ᱛᱤᱱᱟᱹᱜ ᱵᱮᱥ ᱚᱰᱟᱣ ᱦᱩᱭ ᱠᱟᱜᱼᱟ ᱠᱚ, ᱯᱟᱴᱟ ᱱᱟᱦᱟᱜ ᱠᱚ ᱚᱰᱟᱣ ᱠᱟᱜ ᱛᱟᱠᱚᱣᱟ ᱠᱚ ᱡᱟᱞᱟᱢ ᱠᱚ᱾ ᱚᱸᱰᱮ ᱠᱚ ᱦᱟᱹᱠᱩ ᱠᱚ ᱥᱟᱞᱟᱭᱮᱫ ᱠᱚᱣᱟ ᱠᱚ᱾ ᱛᱚ ᱥᱟᱨᱟ ᱜᱷᱟᱹᱲᱤᱡ ᱜᱮᱠᱚ ᱧᱮᱞ ᱧᱮᱞ ᱟᱠᱚ ᱠᱟᱱᱟ᱾ ᱟᱨ ᱱᱚᱸᱰᱮ ᱠᱷᱚᱱᱟᱜ ᱫᱚ ᱜᱟᱹᱰᱤ ᱫᱚ ᱦᱟᱱᱛᱮ ᱫᱚ ᱵᱟᱭ ᱪᱟᱞᱟᱜᱼᱟ, ᱛᱚ ᱵᱟᱹᱫᱽ ᱫᱚ ᱠᱟᱹᱡ ᱚᱲᱟᱜ ᱠᱷᱚᱱᱟᱜ ᱥᱟᱺᱜᱤᱧ ᱧᱚᱜ ᱜᱮᱭᱟ, ᱚᱱᱟ ᱪᱤᱠᱟᱹᱛᱮ ᱜᱟᱹᱰᱤ ᱛᱮᱜᱮ ᱦᱮᱡ ᱦᱩᱭᱩᱜᱼᱟ᱾ ᱟᱫᱚ ᱱᱤᱱᱟᱹᱜ ᱫᱷᱟᱹᱵᱤᱡ ᱜᱮ ᱦᱤᱡᱩᱜᱼᱟ, ᱟᱨ ᱱᱚᱛᱮ ᱫᱚ ᱱᱟᱦᱟᱜ ᱦᱚᱨ ᱯᱮ ᱧᱮᱞ ᱫᱟᱲᱮᱭᱟᱜ ᱠᱟᱱᱟ ᱵᱟᱭ ᱪᱟᱞᱟᱜᱼᱟ, ᱛᱚ ᱱᱚᱸᱰᱮ ᱠᱷᱚᱱ ᱫᱚ ᱱᱟᱦᱟᱜ ᱛᱟᱲᱟᱢ ᱛᱮᱜᱮ᱾ ᱛᱚ ᱪᱟᱞᱟᱜ ᱦᱩᱭᱩᱜ ᱠᱟᱱᱟ ᱛᱚᱲᱟ ᱜᱟᱹᱰᱤ ᱥᱮᱱ ᱧᱮᱞ ᱞᱟᱹᱜᱤᱫ᱾ ᱟᱨ ᱛᱮᱦᱮᱧ ᱫᱚ ᱥᱴᱟᱰᱤ ᱵᱞᱚᱜ ᱫᱚ ᱵᱟᱹᱧ ᱵᱮᱱᱟᱣᱮᱫ ᱛᱟᱵᱚᱱᱟ, ᱱᱤᱛᱚᱜ ᱜᱮ ᱠᱚᱞᱮᱡᱽ ᱠᱷᱚᱱᱟᱜ ᱦᱮᱡ ᱠᱟᱛᱮ ᱱᱚᱛᱮ ᱢᱚᱦᱰᱟ ᱦᱩᱭ ᱠᱟᱱᱟ᱾ ᱱᱩᱭ ᱵᱟᱹᱵᱩᱣᱟᱜ ᱠᱟᱛᱷᱟᱧ ᱢᱮᱛᱟ ᱯᱮᱭᱟ, ᱤᱧᱟᱹᱜ ᱯᱨᱚᱡᱮᱠᱴ ᱣᱟᱨᱠ ᱛᱟᱦᱮᱸ ᱠᱟᱱᱟ, ᱢᱮᱛᱟᱭ ᱠᱟᱹᱱᱟᱹᱧ ᱜᱚᱲᱚᱣᱟᱹᱧ ᱢᱮ ᱚᱞ, ᱟᱨ ᱚᱠᱟᱨᱮ ᱚᱞ, ᱡᱟᱹᱯᱤᱫᱮᱜᱼᱟᱭ, ᱥᱚᱠᱛᱚ ᱡᱟᱹᱯᱤᱫ ᱡᱚᱝ ᱠᱟᱱᱟ᱾ ᱚᱞ ᱠᱚ ᱵᱟᱹᱜᱤ ᱦᱩᱭ ᱠᱟᱱᱟ᱾ ᱚᱞ ᱵᱟᱹᱜᱤ ᱨᱮᱦᱚᱸ ᱟᱢ ᱦᱩᱱᱟᱹᱝ ᱛᱤᱱᱟᱹᱜ ᱜᱟᱱ ᱯᱮᱡᱮᱢ ᱚᱞᱟᱹᱧᱟ? ᱢᱟᱱᱮ ᱧᱤᱫᱟᱹ 2ᱴᱟ ᱫᱷᱟᱹᱵᱤᱡ, 3ᱴᱟ ᱫᱷᱟᱹᱵᱤᱡ ᱤᱧ ᱚᱞᱮᱜᱼᱟ, ᱟᱡ ᱫᱚ ᱡᱟᱹᱯᱤᱫ ᱡᱚᱝ ᱠᱟᱱᱟᱭ ᱯᱩᱨᱟᱹ ᱯᱚᱸᱥ ᱞᱮᱠᱟ᱾ ᱚᱨ ᱠᱭᱟ ᱵᱟᱱᱮᱜᱟ ᱨᱮ ᱵᱟᱵᱩᱣᱟ? ᱵᱤᱴᱤ ᱟᱨᱦᱚᱸ ᱵᱚᱨᱚᱢᱮ ᱦᱚᱨᱚ ᱠᱟᱹᱫᱤᱧᱟ, ᱦᱟᱱᱛᱮ ᱱᱟᱛᱮ ᱵᱟᱲᱟᱭᱮᱫ ᱛᱤᱧᱟ, ᱦᱟᱱᱛᱮ ᱱᱟᱛᱮ ᱥᱟᱦᱟ ᱵᱟᱲᱟᱭᱮᱫᱼᱟ᱾ ᱛᱚ ᱛᱮᱦᱮᱧ ᱫᱚ ᱵᱟᱹᱫᱽ ᱥᱮᱱ ᱜᱮ ᱪᱟᱞᱟᱣ ᱦᱩᱭᱩᱜ ᱠᱟᱱᱟ᱾ ᱯᱮ ᱧᱮᱞ ᱞᱮᱜᱮ ᱛᱚᱲᱟ ᱠᱚ ᱪᱮᱫ ᱞᱮᱠᱟ ᱟᱠᱟᱱ ᱛᱟᱹᱞᱤᱧᱟ᱾ ᱫᱚᱢᱮ ᱫᱤᱱᱮ ᱫᱟᱜᱮᱜᱼᱟ, ᱱᱤᱛᱚᱜ ᱜᱮ ᱠᱟᱹᱡ ᱱᱚᱜᱼᱚᱭ ᱱᱟ ᱛᱷᱤᱨ ᱧᱚᱜ ᱟᱠᱟᱭ᱾ ᱯᱚᱪᱟ ᱮᱢᱟᱱ ᱠᱮᱜᱼᱟᱭ ᱥᱮ ᱪᱤᱠᱟᱹ ᱠᱮᱜᱼᱟᱭ᱾ ᱟᱨ ᱡᱩᱫᱤ ᱵᱟᱭ ᱚᱢᱚᱱ ᱥᱟᱹᱛ ᱟᱠᱟᱱ ᱠᱷᱟᱱ ᱫᱚ ᱱᱟᱦᱟᱜ ᱫᱩᱥᱨᱟᱹ ᱛᱚᱲᱟ ᱜᱤᱰᱤ ᱦᱩᱭᱩᱜᱼᱟ᱾ ᱪᱟᱰᱨᱟ ᱪᱟᱰᱨᱟᱭᱮᱱ ᱛᱟᱹᱞᱤᱧᱟ, ᱱᱚᱜᱼᱚ ᱱᱚᱝᱠᱟ ᱯᱚᱪᱟ ᱟᱠᱟᱱᱟ᱾ ᱪᱮᱫ ᱛᱚᱲᱟ ᱞᱟᱝ ᱤᱭᱟᱹ ᱠᱮᱜᱼᱟ᱾ ᱩᱱᱠᱩᱣᱟᱜ ᱧᱮᱞ ᱟᱹᱜᱩᱭ ᱢᱮ ᱫᱚ᱾ ᱦᱟᱯᱮᱧ ᱧᱮᱞ ᱟᱹᱜᱩ ᱞᱮ, ᱡᱷᱚᱛᱚ ᱦᱚᱲ ᱫᱷᱟᱨᱟᱜ ᱜᱮ ᱤᱱᱠᱟᱹ ᱠᱟᱱᱟ᱾ ᱟᱨ ᱪᱟᱹᱥᱤ ᱵᱟᱹᱵᱩ ᱛᱟᱹᱞᱤᱧ ᱦᱟᱛᱟᱨ ᱨᱮ ᱫᱩᱲᱩᱵ ᱠᱟᱛᱮ ᱪᱤᱱᱛᱟᱹ ᱵᱷᱟᱵᱽᱱᱟ ᱨᱮ ᱯᱟᱲᱟᱣ ᱟᱠᱟᱱᱟ, ᱪᱮᱫ ᱪᱤᱠᱟᱹ ᱦᱩᱭᱩᱜᱼᱟ᱾ ᱚᱵᱚᱥᱛᱷᱟ ᱥᱟᱝᱜᱷᱟᱛᱤᱠ᱾